ᱠᱤᱪᱷᱩ ᱵᱩᱫᱷᱤ ᱠᱚᱢ ᱛᱟᱦᱮᱱ ᱜᱮᱭᱟ᱾ ᱡᱮ ᱱᱤᱛᱚᱜ ᱵᱩᱫᱷᱤ ᱵᱚᱞᱚᱭᱮᱱᱟ, ᱵᱟᱠᱚ ᱞᱟᱹᱭ ᱜᱮᱭᱟ ᱠᱚ, "ᱫᱮᱨ ᱟᱭ ᱛᱚᱱᱫᱩᱨᱩᱥᱛ ᱟᱭ"᱾ ᱦᱮᱯᱤ ᱫᱤᱣᱟᱞᱤ᱾ ᱦᱮᱞᱳ, ᱥᱟᱱᱟᱢ ᱠᱚᱜᱮ ᱡᱚᱦᱟᱨ ᱟᱨ ᱦᱮᱯᱤ ᱫᱤᱣᱟᱞᱤ ᱥᱟᱱᱟᱢ ᱠᱚᱜᱮ᱾ ᱟᱨ ᱱᱩᱭ ᱧᱮᱞ ᱫᱟᱲᱮᱭᱟᱜ ᱠᱟᱱᱟ ᱯᱮ, ᱫᱤᱣᱟᱞᱤ ᱞᱟᱹᱜᱤᱫ ᱱᱤᱛᱚᱜ ᱨᱮᱰᱤᱜ ᱠᱟᱱᱟᱭ᱾ ᱥᱟᱱᱟᱢ ᱠᱚᱜᱮ ᱡᱚᱦᱟᱨ᱾ ᱯᱮᱲᱮ ᱜᱟᱢᱪᱷᱟ ᱦᱚᱨᱚᱜ ᱜᱚᱫ ᱟᱠᱟᱫ ᱞᱟᱹᱭᱟᱭ, ᱵᱟᱝᱟ ᱥᱚᱦᱨᱟᱭ ᱵᱚᱞᱮ ᱠᱟᱛᱷᱟ, ᱵᱟᱝ ᱦᱚᱨᱚᱜᱟᱹᱧ᱾ ᱴᱷᱤᱠ ᱜᱮᱭᱟ, ᱟᱨ ᱤᱧ ᱢᱟ ᱚᱱᱠᱟ ᱯᱞᱮᱱ ᱢᱟ ᱵᱟᱝ ᱛᱟᱦᱮᱸ ᱞᱮᱱᱟ ᱤᱧᱟᱹᱜ, ᱛᱚ ᱤᱧ ᱱᱚᱣᱟ ᱥᱟᱹᱲᱤ ᱚᱞᱨᱮᱰᱤ ᱦᱚᱨᱚᱜ ᱦᱩᱭ ᱞᱮᱫ ᱤᱧ᱾ ᱟᱪᱪᱷᱟ, ᱚᱱᱠᱟ ᱪᱮᱫ ᱦᱚᱸ ᱠᱟᱛᱷᱟ ᱵᱟᱹᱪᱩᱜ, ᱡᱟᱦᱟᱸ ᱥᱟᱹᱲᱤ ᱦᱚᱨᱚᱜ ᱞᱮᱠᱷᱟᱱ ᱜᱮ ᱪᱚᱨᱚᱠ ᱧᱮᱞᱚᱜ ᱜᱮᱭᱟ ᱠᱚ᱾ ᱠᱟᱹᱴᱤᱡ ᱥᱟᱵ ᱢᱮ ᱟᱢ᱾ ᱛᱚ ᱟᱯᱮᱭᱟᱜ ᱫᱤᱣᱟᱞᱤ ᱪᱮᱫᱠᱟ ᱠᱟᱴᱟᱣ ᱟᱠᱟᱱᱟ ᱵᱟᱞᱮ ᱵᱟᱰᱟᱭᱟᱞᱮ, ᱟᱥᱟᱭᱟᱞᱤᱧ ᱡᱷᱚᱛᱚ ᱵᱮᱥ ᱛᱮᱜᱮ ᱠᱟᱴᱟᱣ ᱟᱠᱟᱫ ᱯᱮ᱾ ᱟᱹᱞᱤᱧ ᱦᱚᱸ ᱱᱤᱭᱟᱹ ᱡᱚᱠᱷᱟ ᱤᱧ ᱠᱷᱟᱥ ᱵᱟᱹᱞᱤᱧ ᱢᱟᱱᱟᱣᱮᱫ ᱞᱤᱧ᱾ ᱛᱚ ᱱᱤᱛᱚᱜ ᱱᱚᱣᱟ ᱫᱷᱚᱨᱟᱭ ᱞᱟᱹᱜᱤᱫ ᱞᱤᱧ᱾ ᱦᱳᱭ, ᱛᱟᱞᱟ ᱛᱟᱞᱟ ᱨᱮ ᱠᱟᱹᱴᱤᱡ ᱪᱩᱞᱩᱝ ᱫᱮᱠᱷᱟᱣ ᱯᱮᱭᱟᱞᱤᱧ, ᱟᱯᱮ ᱦᱚᱸ ᱧᱮᱞ ᱛᱟᱵᱚᱱ ᱯᱮ᱾ ᱚᱱᱠᱟ ᱥᱯᱮᱥᱟᱞ ᱵᱟᱹᱞᱤᱧ, ᱱᱤᱭᱟᱹ ᱵᱟᱨ ᱫᱚ ᱪᱮᱫ ᱫᱚ ᱵᱟᱝ ᱛᱟᱦᱮᱸ ᱞᱮᱱᱟ᱾ ᱦᱳᱭ᱾ ᱛᱚ ᱠᱟᱹᱴᱤᱡ ᱪᱩᱞᱩᱝ ᱫᱤᱣᱟᱞᱤ ᱫᱤᱯ ᱞᱟᱜᱟ ᱠᱟᱛᱷᱟ, ᱛᱚ ᱞᱟᱜᱟᱭᱮᱫ ᱤᱧ᱾ ᱱᱤᱛᱚᱜ ᱥᱚᱱᱫᱷᱮ ᱠᱚ ᱦᱩᱭ ᱪᱟᱵᱟ ᱟᱠᱟᱱᱟ᱾ ᱛᱚ ᱟᱯᱮ ᱦᱚᱸ ᱧᱮᱞ ᱛᱟᱵᱚᱱ ᱯᱮ ᱟᱨ ᱠᱚᱢᱮᱱᱴ ᱛᱮ ᱟᱯᱮ ᱦᱚᱸ ᱞᱟᱹᱭ ᱯᱮ ᱟᱯᱮ ᱪᱮᱠᱟ ᱠᱟᱴᱟᱣ ᱠᱟᱜ ᱯᱮ᱾ ᱱᱤᱭᱟᱹ ᱵᱟᱨ ᱠᱳᱨᱳᱱᱟ ᱠᱷᱟᱹᱛᱤᱨ ᱚᱠᱟᱨᱮ ᱦᱚᱸ ᱵᱟᱹᱞᱤᱧ ᱪᱟᱞᱟᱣ ᱠᱟᱱᱟᱞᱤᱧ᱾ ᱟᱯᱮ ᱥᱮᱱ ᱨᱮ ᱠᱷᱩᱱᱴᱟᱹᱣ ᱦᱩᱭᱩᱜ ᱜᱮᱭᱟ ᱥᱮ ᱵᱟᱝᱟ? ᱢᱟᱱᱮ ᱳᱭᱮᱥᱴ ᱵᱮᱝᱜᱚᱞ ᱟᱞᱮ ᱥᱮᱱ ᱨᱮᱢᱟ ᱠᱷᱩᱱᱴᱟᱹᱣ ᱢᱟ ᱵᱚᱱᱫ ᱟᱠᱟᱱᱟ, ᱩᱠᱩᱨᱤ ᱵᱟᱝ ᱠᱷᱚᱵᱚᱨ ᱠᱚ ᱧᱟᱢᱮᱫ ᱤᱧ, ᱫᱟᱫᱟ ᱛᱟᱠᱚ ᱵᱟᱠᱚ ᱞᱟᱹᱭ ᱟᱠᱟᱫᱤᱧᱟ ᱠᱚ᱾ ᱳᱭᱮᱥᱴ ᱵᱮᱝᱜᱚᱞ ᱨᱮ ᱦᱩᱭᱩᱜ ᱛᱟᱦᱮᱸᱫ, ᱱᱤᱛᱚᱜ ᱫᱚ ᱦᱩᱭᱩᱜ ᱠᱟᱱᱟ ᱥᱮ ᱵᱟᱝᱟ ᱵᱟᱝ ᱵᱟᱰᱟᱭᱤᱧ, ᱠᱤᱱᱛᱩ ᱢᱟᱲᱟᱝ ᱫᱚ ᱟᱹᱰᱤ ᱡᱳᱨ ᱛᱮ ᱦᱩᱭᱩᱜ ᱛᱟᱦᱮᱸᱫ, ᱛᱚ ᱯᱨᱚᱛᱛᱮᱠ ᱵᱟᱨ ᱥᱮᱞᱤᱵᱨᱮᱴ ᱮᱫ ᱛᱟᱦᱮᱸᱫ ᱞᱮ᱾ ᱟᱨ ᱱᱩᱭ ᱮᱱᱮᱡᱮᱫ ᱛᱟᱦᱮᱱᱟ ᱯᱩᱨᱟᱹ ᱠᱷᱩᱱᱴᱟᱹᱣ ᱨᱮ, ᱯᱩᱨᱟᱹ ᱰᱟᱹᱝᱨᱤ ᱠᱚ᱾ ᱳ ᱢᱟ ᱜᱳ, ᱵᱟᱡᱮ ᱥᱮ? ᱟᱭᱳ᱾ ᱟᱪᱪᱷᱟ, ᱟᱪᱪᱷᱟ, ᱪᱩᱢᱩ ᱫᱤᱫᱤ, ᱪᱩᱢᱩ ᱫᱤᱫᱤ᱾ ᱛᱷᱤᱭᱟᱹ ᱠᱟᱛᱮ ᱥᱚᱨᱤ᱾ ᱥᱚᱨᱤ, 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 ᱥᱚᱨᱤ᱾ ᱪᱚᱞᱚ, ᱴᱷᱤᱠ ᱜᱮᱭᱟ᱾ ᱫᱤᱯ ᱠᱚ ᱟᱹᱜᱩ ᱟᱠᱟᱫᱼᱟᱭ, ᱛᱤᱨᱮ ᱠᱤᱨᱤᱧ ᱟᱠᱟᱫ ᱤᱧ ᱦᱚᱸ ᱵᱟᱭ ᱢᱮᱛᱟ ᱠᱟᱫᱤᱧᱟᱭ᱾ ᱟᱡ ᱛᱮᱜᱮ ᱪᱟᱞᱟᱣ ᱠᱟᱛᱮ ᱠᱤᱨᱤᱧ ᱡᱚᱝ ᱟᱠᱟᱱᱟᱭ᱾ ᱤᱧ ᱢᱟ ᱫᱤᱣᱟᱞᱤ ᱨᱮ ᱵᱚᱢ ᱯᱷᱚᱴᱟ ᱠᱚ ᱵᱟᱝ ᱠᱩᱥᱤᱭᱟᱜ ᱜᱤᱧ, ᱵᱚᱛᱚᱨᱚᱜ ᱜᱤᱧ᱾ ᱪᱮᱫ ᱞᱟᱹᱭ ᱜᱮᱭᱟ ᱠᱚ, ᱡᱩᱫᱤ ᱤᱧᱟᱹᱜ ᱧᱮᱞ ᱛᱤᱧᱟᱹ ᱯᱮ ᱛᱤᱥᱚᱜ, ᱡᱩᱫᱤ ᱵᱚᱢ ᱯᱷᱚᱴᱟ ᱠᱚ ᱛᱤᱥᱚᱜ, ᱟᱯᱮ ᱞᱟᱸᱫᱟ ᱞᱟᱸᱫᱟ ᱛᱮ ᱜᱩᱡᱩᱜ ᱟᱯᱮ᱾ ᱞᱟᱹᱭ ᱠᱤ ᱵᱚᱛᱚᱨᱚᱜ ᱜᱮᱭᱟᱢ ᱥᱮ ᱟᱢ? ᱦᱮᱸ, ᱯᱩᱨᱟᱹ ᱫᱚᱢᱮ ᱜᱮ᱾ ᱤᱧ ᱢᱟ ᱱᱚᱨᱢᱟᱞ ᱥᱟᱣᱩᱱᱰ ᱨᱮᱜᱮ᱾ ᱯᱩᱨᱟᱹ ᱪᱷᱟᱨ ᱪᱷᱟᱨ ᱠᱟᱛᱮ ᱫᱟᱹᱲᱤᱧ᱾ ᱢᱟᱱᱮ ᱚᱱᱟ ᱵᱚᱢ ᱨᱮ ᱦᱮᱞᱟ, ᱠᱟᱜᱚᱡᱽ ᱞᱟᱜᱟᱭᱤᱧ ᱚᱱᱟ ᱡᱮ ᱚᱱᱟ ᱵᱟᱹᱛᱤ ᱨᱮ ᱞᱟᱜᱟ ᱠᱟᱛᱮ, ᱥᱮᱸᱜᱮᱞ ᱞᱟᱜᱟ ᱠᱟᱛᱮ ᱫᱟᱹᱲᱤᱧ ᱟᱹᱰᱤ ᱥᱟᱺᱜᱤᱧ᱾ ᱥᱟᱺᱜᱤᱧ ᱠᱷᱚᱱ ᱞᱩᱛᱩᱨ ᱠᱚ ᱵᱚᱸᱫ ᱠᱟᱛᱮ ᱧᱮᱞᱤᱧ ᱴᱷᱩᱥ᱾ ᱤᱧ ᱦᱚᱸ ᱫᱚᱢᱮ ᱵᱚᱛᱚᱨ ᱜᱮ ᱧᱮᱞ ᱜᱤᱧ, ᱤᱧ ᱢᱟ ᱪᱮᱫ ᱦᱚᱸ ᱵᱟᱝ ᱫᱷᱚᱨᱟᱭ ᱜᱤᱧ, ᱵᱟᱹᱵᱩ ᱜᱮ ᱡᱷᱚᱛᱚ ᱫᱷᱚᱨᱟᱭ ᱛᱟᱦᱮᱸᱫ᱾ ᱟᱨ ᱤᱧ ᱫᱚ ᱠᱷᱟᱹᱞᱤ ᱧᱮᱞ ᱛᱟᱦᱮᱱᱤᱧ᱾ ᱠᱤᱪᱷᱩ ᱦᱚᱲᱟᱜ ᱵᱩᱫᱷᱤ ᱠᱚᱢ ᱛᱟᱦᱮᱱ ᱜᱮᱭᱟ᱾ ᱡᱮ ᱱᱤᱛᱚᱜ ᱵᱩᱫᱷᱤ ᱵᱚᱞᱚᱭᱮᱱᱟ, ᱵᱟᱠᱚ ᱞᱟᱹᱭ ᱜᱮᱭᱟ ᱠᱚ, "ᱫᱮᱨ ᱟᱭ ᱫᱚ ᱫᱩᱨᱩᱥᱛ ᱟᱭ᱾" ᱦᱮᱯᱤ ᱫᱤᱣᱟᱞᱤ᱾ ᱱᱤᱛᱚᱜ ᱱᱚᱣᱟ ᱠᱚ ᱞᱟᱜᱟᱭᱤᱧ ᱫᱩᱣᱟᱹᱨ ᱨᱮ᱾ ᱛᱚ ᱪᱚᱞᱚ, ᱧᱮᱞ ᱛᱟᱵᱚᱱ ᱯᱮ᱾ ᱚᱠᱟᱨᱮᱢ ᱞᱟᱹᱜᱤᱫ? ᱚᱱᱟ ᱵᱟᱦᱟ ᱨᱮᱜᱮ᱾ ᱟᱪᱪᱷᱟ᱾ ᱵᱟᱦᱟ ᱨᱮᱢᱟ ᱵᱟᱝ ᱮᱢ ᱫᱟᱲᱮᱭᱟᱜᱼᱟᱢ᱾ ᱚᱱᱟ ᱠᱷᱩᱞᱟᱹ ᱫᱚᱦᱚ ᱦᱩᱭᱩᱜ ᱛᱟᱢᱟ᱾ ᱠᱟᱹᱴᱤᱡ ᱪᱩᱞᱩᱝ ᱠᱷᱩᱞᱟᱹ ᱫᱚᱦᱚ ᱦᱩᱭᱩᱜᱼᱟ᱾ ᱟᱪᱪᱷᱟ᱾ ᱡᱚᱛᱚ ᱡᱟᱭᱜᱟ ᱨᱮ᱾ ᱡᱚᱛᱚ ᱫᱩᱣᱟᱹᱨ ᱫᱩᱣᱟᱹᱨ ᱞᱟᱜᱟᱣ ᱫᱤᱧ᱾ ᱛᱟᱦᱞᱮ ᱤᱱᱟᱹᱝ ᱴᱷᱮᱱ ᱦᱤᱥᱟᱹᱵ ᱠᱟᱛᱮ ᱫᱚᱦᱚ ᱠᱟᱜ ᱢᱮ᱾ ᱡᱚᱛᱚ ᱜᱩᱞᱳ ᱦᱩᱭᱩᱜᱼᱟ᱾ ᱟᱪᱪᱷᱟ᱾ ᱧᱮᱞ ᱠᱟᱛᱮ᱾ ᱟᱨ ᱴᱷᱟᱹᱠᱩᱨ ᱴᱷᱮᱱ ᱫᱚ? ᱦᱤᱡᱩᱜ, ᱦᱤᱡᱩᱜ, ᱴᱷᱟᱹᱠᱩᱨ ᱴᱷᱮᱱ᱾ ᱱᱩᱭ ᱫᱚ ᱴᱷᱟᱹᱠᱩᱨ ᱴᱷᱮᱱ ᱫᱚ ᱢᱟᱲᱟᱝ ᱦᱤᱲᱤᱧ ᱟᱠᱟᱭ᱾ ᱵᱷᱚᱜᱚᱵᱟᱱ᱾ ᱵᱟᱝ, ᱚᱱᱟ ᱦᱟᱱᱟᱴᱟ ᱡᱩᱞ ᱠᱮᱫᱟᱹᱧ᱾ ᱢᱤᱫᱴᱮᱱ ᱫᱚ ᱫᱤᱯ ᱮᱢᱟᱢ ᱥᱮ? ᱟᱨᱮ ᱦᱟᱱᱟ, ᱢᱟᱱᱮ ᱴᱷᱟᱹᱠᱩᱨᱟᱜ ᱫᱤᱯ ᱟᱞᱜᱟ ᱢᱮᱱᱟᱜᱼᱟ, ᱤᱧ ᱚᱱᱟ ᱜᱮ ᱡᱩᱞ ᱠᱮᱫᱟᱹᱧ᱾ ᱪᱚᱞᱚ ᱱᱤᱛ ᱫᱚ ᱮᱢ ᱞᱮᱜᱮ᱾ ᱱᱚᱰᱮ ᱫᱚ ᱞᱟᱭᱤᱴ ᱚᱯᱷ ᱦᱩᱭᱩᱜᱼᱟ, ᱛᱚᱵᱮ ᱪᱚᱨᱚᱠ ᱧᱮᱞᱚᱜᱼᱟ᱾ ᱦᱮᱸ᱾ ᱫᱤᱣᱟᱞᱤ ᱫᱚ ᱱᱤᱭᱟᱹ ᱥᱮᱨᱢᱟ ᱱᱚᱝᱠᱟ ᱜᱮ ᱥᱟᱫᱟ ᱥᱤᱫᱟᱹ ᱜᱮ ᱪᱟᱞᱟᱣᱮᱱ ᱛᱟᱹᱞᱤᱧᱟ᱾ ᱡᱚᱛᱚ ᱦᱚᱲᱟᱜ ᱜᱮ ᱱᱚᱝᱠᱟ ᱜᱮ ᱪᱟᱞᱟᱣ ᱠᱚᱜᱼᱟ, ᱚᱱᱠᱟ ᱤᱧ ᱦᱚᱸ ᱵᱟᱝ ᱞᱟᱹᱭᱟᱹᱧ᱾ ᱛᱚ ᱪᱮᱞᱮᱧ ᱟᱨ ᱪᱮᱫ ᱠᱚ ᱥᱟᱨᱯᱨᱟᱭᱤᱡᱽ ᱢᱮᱱᱟᱜᱼᱟ, ᱪᱚᱞᱚ ᱫᱮᱠᱷᱟᱣ ᱟᱠᱚ ᱢᱮ᱾ ᱮᱱᱟᱝ ᱠᱷᱚᱱ ᱞᱟᱡ ᱨᱮ ᱜᱩᱲᱜᱩᱲᱩᱜ ᱠᱟᱱ ᱛᱟᱭᱟ, ᱛᱤᱨᱮ ᱞᱟᱹᱭᱟᱭ, ᱛᱤᱨᱮ ᱫᱮᱠᱷᱟᱣ ᱯᱮᱭᱟ, ᱛᱤᱨᱮ ᱫᱮᱠᱷᱟᱣ ᱯᱮᱭᱟ᱾ ᱱᱚᱣᱟᱴᱟᱜ ᱵᱟᱦᱨᱮ ᱞᱟᱜᱟᱭ ᱢᱮ᱾ ᱦᱳᱭ, ᱞᱟᱜᱟᱭ ᱢᱮ, ᱟᱢ ᱫᱚᱦᱚ ᱠᱟᱜ ᱢᱮ᱾ ᱟᱪᱪᱷᱟ, ᱤᱧᱟᱹᱜ ᱯᱟᱨᱥᱮᱞ ᱚᱠᱟᱨᱮ? ᱫᱤᱣᱟᱞᱤ ᱜᱤᱯᱷᱴ, ᱫᱤᱣᱟᱞᱤ ᱜᱤᱯᱷᱴ᱾ ᱟᱢ ᱢᱟ ᱵᱟᱝ ᱮᱢᱟᱹᱧᱟᱢ, ᱠᱤᱱᱛᱩ ᱟᱪᱪᱷᱟ, ᱟᱪᱪᱷᱟ᱾ ᱦᱮᱸ᱾ ᱚᱱᱟ ᱟᱱᱵᱚᱠᱥᱤᱝ ᱢᱮ, ᱦᱮᱸ? ᱚᱠᱟᱨᱮ? ᱦᱟᱱᱟ ᱫᱷᱟᱨᱮ ᱜᱮ? ᱱᱚᱣᱟ ᱫᱚ ᱱᱚᱣᱟ ᱦᱚᱞᱟ ᱵᱮᱱᱟᱣ᱾ ᱦᱳᱭ, ᱦᱚᱞᱟ ᱟᱨ ᱢᱤᱫᱴᱤᱡ ᱡᱤᱱᱤᱥ ᱵᱮᱱᱟᱣ ᱠᱟᱜᱼᱟᱭ᱾ ᱱᱚᱣᱟ ᱰᱟᱞᱮ ᱰᱤᱡᱟᱭᱤᱱ ᱵᱮᱱᱟᱣ ᱟᱠᱟᱫ ᱛᱟᱭᱟ ᱠᱩᱲᱤ ᱜᱤᱫᱽᱨᱟᱹ, ᱡᱮᱦᱩ ᱟᱹᱰᱤ ᱢᱮᱦᱱᱚᱛ ᱟᱠᱟᱭ, ᱠᱤᱱᱛᱩ ᱵᱮᱰᱥᱤᱴ ᱫᱚ ᱵᱚᱨᱵᱟᱫ ᱪᱟᱵᱟ ᱟᱠᱟᱭ᱾ ᱦᱮᱸ ᱞᱟ? ᱱᱚᱣᱟ ᱢᱤᱫᱴᱟᱝ ᱵᱮᱱᱟᱣ ᱠᱟᱹᱧ᱾ ᱟᱯᱮ ᱦᱚᱸ ᱯᱟᱲᱦᱟᱣ ᱫᱟᱲᱮᱭᱟᱜ ᱯᱮ, ᱚᱱᱟ ᱫᱚ ᱵᱳᱫᱷᱚᱭ ᱤᱧ ᱞᱟᱹᱜᱤᱫ ᱜᱮ ᱵᱮᱱᱟᱣ ᱟᱠᱟᱫᱤᱧᱟ, dream, hope, believe, bless and success. ᱟᱨ ᱢᱤᱱᱤᱝ ᱢᱟ ᱟᱯᱮ ᱡᱚᱛᱚ ᱦᱚᱲ ᱵᱟᱲᱟᱭ ᱜᱮᱭᱟ ᱯᱮ ᱡᱮ ᱥᱴᱮᱯ ᱵᱟᱭ ᱥᱴᱮᱯ ᱠᱚᱨᱟᱣ ᱞᱮᱠᱷᱟᱱ ᱞᱟᱥᱴ ᱨᱮ ᱥᱟᱠᱥᱮᱥ ᱫᱚ ᱵᱮᱱᱟᱜ ᱜᱮᱭᱟ ᱯᱮ᱾ ᱛᱚ ᱟᱥᱟᱭᱟᱹᱧ ᱟᱯᱮ ᱦᱚᱸ ᱟᱯᱮᱭᱟᱜ ᱰᱨᱤᱢ ᱨᱮ ᱥᱟᱠᱥᱮᱥᱚᱜ ᱯᱮ ᱯᱷᱟᱭᱱᱟᱞᱤ᱾ ᱟᱨ ᱱᱩᱭ ᱢᱟ ᱰᱮᱞᱤ ᱚᱱᱮ ᱫᱤᱱᱟᱹᱢ ᱯᱟᱲᱦᱟᱜ ᱠᱟᱱᱟ ᱵᱟᱵᱟ, ᱫᱤᱣᱟᱞᱤ ᱨᱮᱦᱚᱸ ᱛᱮᱦᱮᱧ ᱪᱷᱩᱴᱤ ᱵᱟᱭ ᱦᱟᱛᱟᱣ ᱟᱠᱟᱫ, ᱟᱡ ᱛᱮᱜᱮ ᱯᱟᱲᱦᱟᱜ ᱠᱟᱱᱟᱭ, ᱟᱹᱰᱤ ᱢᱮᱦᱱᱚᱛᱤᱭᱟᱭ ᱠᱩᱲᱤ ᱜᱤᱫᱽᱨᱟᱹ᱾ ᱢᱤᱫ ᱫᱤᱱ ᱫᱚ ᱢᱤᱫ ᱫᱤᱱ ᱥᱟᱠᱥᱮᱥ ᱧᱟᱢᱟᱭ᱾ ᱥᱟᱠᱥᱮᱥ ᱛᱟᱯᱚᱨᱮ ᱧᱟᱢ ᱜᱮ ᱵᱟᱝ ᱧᱟᱢ ᱜᱮ, ᱯᱟᱲᱦᱟᱜ ᱨᱮ ᱪᱮᱫ ᱪᱤᱠᱟᱹ ᱠᱟᱱᱟ? ᱟᱪᱪᱷᱟ, ᱯᱟᱲᱦᱟᱜ ᱨᱮ ᱱᱚᱞᱮᱡᱽ ᱜᱮᱱᱚᱜ ᱜᱮᱭᱟ᱾ ᱚᱱᱠᱟ ᱫᱚ ᱵᱟᱝ ᱡᱮ ᱡᱚᱵ ᱞᱟᱹᱜᱤᱫ ᱜᱮ ᱯᱟᱲᱦᱟᱜ᱾ ᱟᱪᱪᱷᱟ, ᱱᱚᱞᱮᱡᱽ ᱥᱯᱮᱞᱤᱝ ᱛᱟᱞᱟᱝ ᱢᱮᱥᱮ᱾ ᱯᱞᱤᱡ, ᱱᱤᱛᱚᱜ ᱛᱚ ᱟᱯᱮ ᱦᱚᱸ ᱜᱮᱥ ᱫᱟᱲᱮᱭᱟᱜᱼᱟ ᱯᱮ, ᱵᱷᱟᱹᱵᱤ ᱫᱟᱲᱮᱭᱟᱜᱼᱟ ᱯᱮ ᱡᱮ ᱛᱤᱱᱟᱹᱜ ᱯᱟᱲᱦᱟᱣ ᱟᱠᱟᱫ, ᱢᱤᱫᱴᱤᱡ ᱠᱩᱞᱤ ᱠᱤᱫᱤᱧ᱾ ᱟᱨ ᱱᱚᱣᱟ ᱧᱮᱞ ᱟᱯᱮ ᱥᱮ ᱵᱟᱝᱟ? ᱟᱪᱪᱷᱟ, ᱪᱚᱞᱚ, ᱪᱚᱞᱚ, ᱟᱱᱵᱚᱠᱥᱤᱝ ᱞᱟᱹᱜᱤᱫ ᱴᱚᱯᱤᱠ᱾ ᱱᱚᱣᱟ ᱨᱮᱱᱟᱜ ᱢᱤᱫᱴᱟᱝ ᱯᱷᱳᱴᱳ ᱩᱴᱷᱟᱹᱭ ᱢᱮ, ᱥᱮᱭᱟᱨ ᱟᱹᱧ ᱱᱚᱣᱟ ᱤᱱᱥᱴᱟᱜᱨᱟᱢ ᱨᱮ, ᱵᱟᱝᱠᱷᱟᱱ ᱦᱳᱣᱟᱴᱥᱮᱯ ᱨᱮ ᱥᱴᱮᱴᱟᱥ ᱟᱹᱧ᱾ ᱩᱱᱟᱹᱜ ᱠᱚᱥᱴᱚ ᱛᱮ ᱵᱷᱮᱡᱟ ᱠᱟᱫᱤᱧᱟ, ᱢᱤᱫᱴᱟᱝ ᱯᱷᱳᱴᱳ ᱩᱴᱷᱟᱹᱭ ᱢᱮ᱾ ᱤᱭᱟᱹᱛᱮ᱾ Welcome back to our unboxing. ᱛᱚ ᱱᱚᱣᱟ ᱰᱨᱮᱥ ᱮᱠᱷᱚᱱ ᱤᱧ ᱟᱱᱵᱚᱠᱥᱤᱝ ᱟᱹᱧ, ᱫᱮᱠᱷᱤ ᱪᱮᱫ ᱞᱮᱠᱟ ᱵᱷᱮᱡᱟ ᱠᱟᱫᱤᱧᱟ᱾ ᱟᱡ ᱵᱷᱟᱭ ᱵᱷᱮᱡᱟ ᱠᱟᱫᱮᱭᱟ, ᱵᱟᱵᱟᱨᱮ ᱨᱟᱹᱥᱠᱟᱹᱜ ᱠᱟᱱᱟ, ᱟᱨ ᱤᱧ ᱢᱟ ᱠᱤᱨᱤᱧ ᱞᱮᱠᱷᱟᱱ ᱦᱚᱸ ᱠᱩᱥᱤ ᱦᱚᱸ ᱵᱟᱭ ᱠᱩᱥᱤᱜ ᱜᱮᱭᱟ, ᱵᱟᱵᱟᱨᱮ᱾ ᱫᱮᱠᱷᱤ ᱪᱮᱫ ᱵᱷᱮᱡᱟ ᱠᱟᱫᱮᱭᱟ, ᱱᱚᱝᱠᱟ ᱜᱮ ᱵᱷᱮᱡᱟᱭ ᱢᱟᱥᱮ, ᱤᱧᱟᱹᱜ ᱴᱟᱠᱟ ᱯᱩᱭᱥᱟᱹ ᱠᱚ ᱵᱟᱧᱪᱟᱜ ᱛᱤᱧᱟ᱾ ᱟᱨ ᱤᱧ ᱞᱟᱹᱜᱤᱫ ᱫᱚ, ᱛᱮᱧᱟᱝ ᱞᱟᱹᱜᱤᱫ ᱫᱚ ᱪᱮᱫ ᱦᱚᱸ ᱵᱟᱹᱪᱩᱜ ᱛᱟᱭᱟ᱾ ᱴᱷᱤᱠ ᱜᱮᱭᱟ, ᱴᱷᱤᱠ ᱜᱮᱭᱟ, ᱧᱮᱞᱮ ᱠᱟᱹᱱᱟᱹᱧ ᱦᱟᱸᱜ ᱛᱟᱭᱱᱚᱢ ᱛᱮ᱾ ᱢᱚᱱᱮ ᱦᱩᱭᱩᱜ ᱠᱟᱱᱟ ᱟᱹᱰᱤ ᱪᱚᱨᱚᱠ ᱜᱮ ᱧᱮᱞᱚᱜ ᱠᱟᱱᱟ᱾ ᱪᱮᱫ ᱠᱟᱱᱟ? ᱪᱮᱫ ᱠᱟᱱᱟ? ᱱᱚᱣᱟ ᱥᱩᱴ ᱠᱟᱱᱟ᱾ ᱳᱦᱳ, ᱡᱟᱢᱯ ᱥᱩᱴ᱾ ᱦᱟᱴ, ᱱᱚᱣᱟ ᱫᱚ ᱯᱨᱮᱜᱱᱮᱱᱥᱤ ᱥᱩᱴ᱾ ᱵᱟᱝ, ᱯᱨᱮᱜᱱᱮᱱᱴ ᱡᱟᱢᱯ ᱥᱩᱴ, ᱠᱤᱱᱛᱩ ᱟᱫᱚ? ᱥᱟᱭᱤᱡ ᱢᱟᱱᱮ ᱡᱟᱹᱥᱛᱤ ᱥᱮᱬᱟ ᱵᱷᱮᱡᱟ ᱯᱮᱭᱟ ᱥᱮ ᱪᱮᱫ? ᱯᱨᱮᱜᱱᱮᱱᱥᱤ ᱥᱩᱴ, ᱵᱟᱹᱵᱩ, ᱯᱨᱮᱜᱱᱮᱱᱥᱤ ᱥᱩᱴ ᱱᱤᱛᱚᱜ ᱪᱮᱫᱟᱜ ᱵᱷᱮᱡᱟᱭᱟ? ᱟᱪᱪᱷᱟ, ᱩᱱᱤ ᱵᱳᱫᱷᱚᱭ ᱞᱟᱹᱭᱟᱭ ᱯᱞᱟᱱᱤᱝ ᱫᱤᱱ᱾ ᱵᱟᱝᱟ, ᱱᱚᱣᱟ ᱫᱚ ᱱᱚᱨᱢᱟᱞ ᱡᱟᱢᱯ ᱥᱩᱴ ᱠᱟᱱᱟ᱾ Thank you so much ᱵᱟᱹᱵᱩ, ᱱᱚᱣᱟ ᱞᱟᱹᱜᱤᱫ ᱟᱹᱰᱤ ᱪᱚᱨᱚᱠ ᱦᱩᱭ ᱠᱟᱱᱟ᱾ ᱟᱨ ᱤᱧ ᱦᱚᱸ ᱪᱮᱫ ᱦᱚᱸ ᱵᱟᱝ ᱵᱷᱮᱡᱟ ᱫᱟᱲᱮ ᱠᱟᱹᱧ, ᱠᱤᱱᱛᱩ ᱫᱮᱠᱷᱤ ᱞᱚᱜᱚᱱ ᱜᱮ ᱵᱷᱮᱡᱟ ᱟᱢᱟᱹᱧ ᱱᱟᱦᱟᱜ ᱤᱧ ᱦᱚᱸ ᱡᱟᱦᱟᱱᱟᱜ᱾ ᱟᱢ ᱛᱮᱭᱟᱝ ᱡᱩᱫᱤ ᱯᱩᱭᱥᱟᱹ ᱮᱢᱟᱹᱧᱟ, ᱤᱧ ᱵᱷᱮᱡᱟᱧ ᱱᱟᱦᱟᱜ᱾ ᱭᱟ, ᱱᱚᱡᱚᱨ ᱴᱤᱠᱟ ᱠᱚ ᱦᱚᱨᱚᱜ ᱢᱮᱭᱟ, ᱪᱚᱨᱚᱠ ᱜᱮ ᱧᱮᱞᱚᱜ ᱠᱟᱱᱟ, ᱤᱧ ᱜᱮ ᱪᱚᱨᱚᱠ ᱧᱮᱞᱚᱜ ᱠᱟᱱᱟ᱾ ᱥᱚᱛᱛᱤ? ᱭᱟ, ᱫᱚᱛᱚ ᱫᱚ ᱵᱟᱝᱟ, ᱟᱢ ᱪᱚᱨᱚᱠ ᱧᱮᱞᱚᱜ ᱠᱟᱱᱟ᱾ ᱤᱧ? ᱚᱠᱟ ᱴᱷᱤᱠ ᱜᱮᱭᱟ, ᱡᱚᱠᱷᱚᱱ ᱤᱧ ᱱᱚᱣᱟ ᱦᱚᱨᱚᱜᱟᱹᱧ, ᱛᱚᱠᱷᱚᱱ ᱟᱯᱮ ᱥᱟᱶᱛᱮ ᱱᱤᱦᱟᱹᱛᱤ ᱥᱮᱭᱟᱨ ᱯᱮᱭᱟᱹᱧ᱾ ᱟᱨ ᱠᱤ ᱫᱚᱢᱮ ᱨᱟᱹᱥᱠᱟᱹ ᱵᱩᱡᱷᱟᱹᱣ ᱠᱮᱜᱼᱟᱹᱧ, ᱱᱚᱝᱠᱟ ᱫᱤᱣᱟᱞᱤ ᱨᱮ ᱜᱤᱯᱷᱴ ᱧᱟᱢᱟᱢ ᱟᱨ ᱨᱟᱹᱥᱠᱟᱹ ᱵᱟᱢ ᱵᱩᱡᱷᱟᱹᱣᱟ? ᱟᱪᱪᱷᱟ, ᱟᱪᱪᱷᱟ᱾ ᱟᱹᱰᱤ ᱟᱸᱴ ᱨᱟᱹᱥᱠᱟᱹ ᱵᱩᱡᱷᱟᱹᱣ ᱠᱮᱜᱼᱟᱹᱧ᱾ ᱭᱟ ᱵᱟᱹᱵᱩ, ᱤᱧ ᱞᱟᱹᱜᱤᱫ ᱫᱚ? ᱴᱷᱤᱠ ᱜᱮᱭᱟ, ᱧᱮᱞᱮᱜ ᱟᱢ ᱛᱚ? ᱛᱮᱧᱟᱝ ᱫᱚ ᱦᱤᱲᱤᱧ ᱠᱮᱫᱮᱭᱟ᱾ ᱟᱫᱚ ᱴᱷᱤᱠ ᱜᱮᱭᱟ, ᱵᱟᱹᱵᱩ ᱴᱷᱤᱠ ᱜᱮᱭᱟ᱾ ᱵᱷᱟᱹᱵᱤᱜᱼᱟᱭ ᱡᱮ ᱛᱮᱭᱟᱝ ᱠᱤᱨᱤᱧ ᱫᱚᱨᱠᱟᱨ ᱡᱚᱠᱷᱟ ᱦᱤᱡᱩᱜ ᱢᱮ ᱱᱟᱦᱟᱜ ᱤᱧ ᱴᱷᱮᱱ, ᱱᱟ ᱦᱟᱞᱟ᱾ ᱤᱧ ᱦᱚᱸ ᱮᱢᱟᱭ ᱠᱟᱹᱱᱟᱹᱧ ᱱᱟᱦᱟᱜ᱾ ᱟᱪᱪᱷᱟ, ᱟᱨ ᱫᱮ ᱠᱮᱢᱮᱨᱟ ᱫᱟᱣ ᱮᱠᱴᱩ ᱜᱮᱴᱟᱯ ᱟᱢᱟᱜ ᱫᱮᱠᱷᱟ ᱞᱮᱜᱮᱧ᱾ ᱦᱟᱯᱮ, ᱟᱯᱮ ᱥᱟᱢᱱᱟ ᱨᱮ ᱢᱤᱫᱴᱟᱝ ᱮᱱᱮᱡ ᱠᱟᱛᱮ ᱫᱮᱠᱷᱟᱭᱟ ᱱᱟᱦᱟᱜ᱾ ᱥᱳᱱᱟ, ᱪᱚᱨᱚᱠ ᱵᱷᱟᱵᱮ ᱮᱱᱮᱡᱟᱢ, ᱚᱱᱠᱟ ᱫᱚ ᱵᱮᱡᱮᱛ ᱟᱞᱚᱢ ᱠᱚᱨᱟᱭ ᱜᱮᱭᱟᱢ᱾ ᱟᱢ ᱡᱮ ᱞᱟᱹᱭ ᱠᱮᱜᱼᱟᱢ ᱥᱮ, ᱚᱱᱟ ᱜᱮ ᱵᱮᱡᱮᱛ ᱤᱧ ᱛᱤᱧᱟ᱾ ᱮᱱᱮᱡ ᱟᱨᱚ ᱪᱮᱫ ᱫᱮᱠᱷᱟᱣ ᱢᱮ? ᱡᱮᱛᱮ ᱴᱟᱭᱤᱢ ᱦᱤᱡᱩᱜᱼᱟ, ᱡᱮᱛᱮ ᱢᱟᱜ ᱢᱚᱬᱮ ᱱᱟᱜ ᱦᱤᱡᱩᱜ ᱠᱟᱱᱟ ᱠᱤ ᱠᱷᱩᱱᱴᱟᱹᱣ ᱮᱱᱮᱡ ᱠᱚ, ᱚᱱᱟ ᱴᱟᱭᱤᱢ ᱨᱮ ᱱᱟᱜ ᱫᱮᱠᱷᱟᱣ ᱯᱮᱭᱟᱹᱧ᱾ ᱚᱱᱠᱟ ᱫᱮᱠᱷᱟᱣ ᱞᱮᱠᱷᱟᱱ ᱫᱚ ᱡᱚᱛᱚ ᱦᱚᱲ ᱵᱷᱟᱹᱵᱤᱭᱟᱠᱚ ᱤᱧ ᱫᱚ ᱟᱹᱰᱤ ᱫᱮᱠᱷᱟᱱᱤᱭᱟᱜ ᱠᱟᱹᱱᱟᱹᱧ᱾ ᱛᱚ ᱤᱧᱟᱹᱜ ᱮᱱᱮᱡ ᱧᱮᱞ ᱛᱤᱧᱟ ᱯᱮ, ᱱᱤᱦᱟᱹᱛᱤ ᱟᱥᱟᱭᱟᱹᱧ ᱠᱩᱥᱤᱭᱟᱜ ᱯᱮ᱾ ᱛᱚ ᱟᱞᱚᱯᱮ ᱴᱮᱱᱥᱚᱱᱚᱜᱼᱟ, ᱦᱮᱸ? ᱠᱚᱫᱤᱱ ᱯᱚᱨᱮ ᱜᱮ ᱦᱤᱡᱩᱜ ᱠᱟᱱᱟ ᱢᱟᱜ ᱢᱚᱬᱮ, ᱛᱚ ᱟᱞᱮ ᱟᱛᱳ ᱨᱮ ᱢᱟᱜ ᱢᱚᱬᱮ ᱢᱮᱱᱟᱜᱼᱟ, ᱛᱚ ᱱᱤᱦᱟᱹᱛᱤ ᱪᱟᱞᱟᱜ ᱟᱞᱮ ᱱᱟᱦᱟᱜ ᱟᱨ ᱚᱱᱟ ᱵᱷᱤᱰᱤᱭᱳ ᱥᱩᱴ ᱟᱞᱮ ᱱᱟᱦᱟᱜ, ᱛᱚ ᱥᱮᱭᱟᱨ ᱯᱮᱭᱟᱞᱤᱧ ᱱᱟᱦᱟᱜ᱾ ᱠᱚ ᱟᱹᱰᱤ ᱜᱟᱱ ᱯᱩᱨᱟᱹ ᱵᱟᱵᱟ ᱪᱟᱵᱟ ᱟᱠᱟᱱᱟᱹᱧ᱾ ᱱᱟᱣᱟ ᱢᱤᱫᱴᱟᱝ ᱞᱩᱠ ᱫᱚᱦᱚᱭᱮᱫᱼᱟᱭ, ᱚᱱᱟ ᱠᱷᱟᱹᱛᱤᱨ ᱱᱚᱝᱠᱟ ᱥᱮᱬᱟᱭᱮᱫᱼᱟᱭ᱾ ᱱᱟᱣᱟ ᱞᱩᱠ ᱯᱞᱟᱱ ᱢᱮᱱᱟᱜᱼᱟ᱾ ᱛᱚ ᱤᱧ ᱦᱚᱸ ᱪᱮᱫ ᱦᱚᱸ ᱵᱟᱝ ᱢᱟᱱᱟ ᱠᱟᱹᱧ, ᱟᱢᱟᱜ ᱤᱪᱪᱷᱟᱹ ᱟᱢ ᱪᱮᱠᱟ ᱞᱩᱠ ᱫᱚᱦᱚᱭᱟᱢ᱾ ᱴᱷᱤᱠ ᱜᱮᱭᱟ᱾ ᱟᱪᱪᱷᱟ, ᱛᱚᱵᱮ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ᱾ ᱫᱤᱣᱟᱞᱤ ᱟᱯᱮ ᱵᱮᱥ ᱞᱮᱠᱟ ᱢᱟᱱᱟᱣ ᱯᱮ᱾ ᱱᱤᱛᱚᱜ ᱪᱟᱞᱟᱣ ᱠᱟᱛᱮ ᱵᱟᱦᱟᱨ ᱨᱮ ᱵᱟᱬ ᱯᱷᱟᱬ ᱠᱚ ᱯᱷᱩᱴᱟᱹᱭᱟᱞᱤᱧ ᱟᱨ ᱡᱷᱩᱨᱡᱷᱩᱨᱤ ᱠᱚ ᱠᱟᱹᱴᱤᱡ ᱪᱩᱞᱩᱝ ᱯᱷᱩᱴᱟᱹᱭᱟᱞᱤᱧ᱾ ᱛᱚ ᱟᱥᱟᱭᱟᱞᱤᱧ ᱡᱚᱛᱚ ᱦᱚᱲ ᱵᱮᱥ ᱨᱮᱜᱮ ᱛᱟᱦᱮᱱ ᱯᱮ᱾ ᱟᱨ ᱱᱚᱣᱟ ᱵᱷᱤᱰᱤᱭᱳ ᱡᱩᱫᱤ ᱠᱩᱥᱤᱭᱟᱜ ᱠᱟᱱᱟ ᱯᱮ, ᱟᱨ ᱤᱱᱟᱹᱜ ᱡᱟᱹᱥᱛᱤ ᱵᱟᱹᱞᱤᱧ, ᱢᱟᱱᱮ, ᱠᱚᱱᱴᱮᱱᱴ ᱵᱟᱹᱞᱤᱧ ᱫᱚᱦᱚ ᱠᱟᱜ ᱞᱤᱧ᱾ ᱛᱚ ᱟᱥᱟᱭᱟᱞᱤᱧ ᱠᱩᱥᱤᱭᱟᱜ ᱯᱮ, ᱠᱩᱥᱤ ᱞᱮᱠᱷᱟᱱ ᱱᱤᱦᱟᱹᱛᱤ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱛᱟᱞᱟ ᱛᱟᱞᱟ ᱱᱚᱝᱠᱟ ᱜᱮ ᱦᱤᱡᱩᱜ ᱟᱹᱞᱤᱧ, ᱟᱯᱮ ᱠᱚᱣᱟᱜ ᱫᱩᱞᱟᱹᱲ ᱨᱟᱹᱥᱠᱟᱹ ᱜᱮ ᱠᱟᱹᱴᱤᱡ ᱪᱩᱞᱩᱝ ᱮᱢ ᱠᱟᱞᱤᱧ ᱯᱮ᱾ ᱢᱟ ᱛᱚᱵᱮ ᱵᱟᱭ ᱵᱟᱭ, ᱴᱟᱴᱟ, ᱜᱩᱰ ᱱᱟᱭᱤᱴ ᱮᱱᱰ ᱥᱟᱹᱜᱩᱱ ᱧᱤᱫᱟᱹ᱾